ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸ ᱫᱚ ᱛᱮᱦᱮᱧ 10 ᱛᱟᱹᱨᱤᱠᱷ ᱠᱟᱱᱟ, ᱛᱚ ᱮᱠᱡᱟᱢ ᱨᱮᱱᱟᱜ ᱠᱤᱪᱷᱩ ᱜᱟᱱ ᱠᱚᱥᱪᱮᱱ᱾ ᱛᱚ ᱱᱚᱣᱟ ᱥᱟᱱᱛᱟᱞᱤ ᱠᱚᱥᱪᱮᱱ ᱟᱨ ᱚᱞᱪᱤᱠᱤ ᱛᱮᱜᱮ ᱢᱮᱱᱟᱜᱼᱟ᱾ 1 ᱨᱮ, ᱡᱩᱨᱤ ᱠᱷᱟᱹᱛᱤᱨ ᱜᱟᱭᱟᱱ ᱫᱚ ᱚᱠᱚᱭ ᱚᱞ ᱟᱠᱟᱫᱼᱟ ᱟᱨ ᱚᱱᱟ ᱫᱚ ᱚᱠᱟ ᱥᱟᱞ ᱨᱮ ᱮᱛᱚᱦᱚᱵ ᱪᱷᱟᱯᱟ ᱞᱮᱱᱟ? ᱛᱚ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱡᱟᱦᱟᱸ ᱫᱚ ᱢᱤᱥᱴᱮᱠ ᱟᱠᱟᱱᱟ ᱱᱚᱰᱮ ᱠᱟᱹᱡ, ᱰᱚᱠᱴᱚᱨ ᱠᱨᱤᱥᱱᱟ ᱪᱚᱱᱫᱨᱚ ᱴᱩᱰᱩ, 1988 ᱥᱟᱞ ᱨᱮ ᱱᱚᱣᱟ ᱫᱚ ᱪᱷᱟᱯᱟ ᱞᱮᱱᱟ᱾ ᱤᱱᱟᱹ ᱯᱚᱨᱮ 2 ᱨᱮ, ᱡᱩᱨᱤ ᱠᱷᱟᱹᱛᱤᱨ ᱜᱟᱭᱟᱱ ᱨᱮ ᱫᱚ ᱛᱤᱱᱟᱹᱜ ᱟᱠᱷᱲᱟ ᱢᱮᱱᱟᱜᱼᱟ ᱟᱨ ᱟᱠᱷᱲᱟ 45 ᱨᱮᱫᱚ ᱚᱠᱚᱭ ᱠᱚᱠᱚ ᱠᱷᱮᱞᱳᱰ ᱠᱟᱱᱟ? ᱛᱚ ᱱᱚᱣᱟ ᱫᱚ 80 ᱜᱚᱴᱟᱝ ᱟᱠᱷᱲᱟ ᱟᱨ ᱥᱟᱞᱤᱢ, ᱠᱮᱞᱢᱮᱴ, ᱡᱚᱲᱚ ᱱᱩᱠᱩ ᱢᱮᱱᱟᱜ ᱠᱚᱣᱟ᱾ 3 ᱨᱮ, ᱡᱩᱨᱤ ᱠᱷᱟᱹᱛᱤᱨ ᱜᱟᱭᱟᱱ ᱨᱮ ᱛᱤᱱᱟᱹᱜ ᱫᱤᱥᱚᱢ ᱛᱟᱦᱮᱸ ᱠᱟᱱᱟ ᱟᱨ ᱪᱮᱫ ᱪᱮᱫ? ᱛᱚ ᱱᱚᱣᱟ ᱨᱮᱫᱚ ᱢᱚᱬᱮ ᱜᱚᱴᱟᱝ ᱫᱤᱥᱚᱢ ᱛᱟᱦᱮᱸ ᱠᱟᱱᱟ, ᱟᱨ ᱡᱟᱦᱟᱸ ᱫᱚ ᱱᱚᱰᱮ ᱢᱮᱱᱟᱜᱼᱟ ᱥᱤᱠᱟᱹᱨ ᱫᱤᱥᱚᱢ, ᱢᱟᱱ ᱫᱤᱥᱚᱢ, ᱥᱤᱸᱜᱤ ᱫᱤᱥᱚᱢ, ᱵᱤᱨ ᱫᱤᱥᱚᱢ, ᱱᱟᱜᱟ ᱫᱤᱥᱚᱢ᱾ ᱛᱚ ᱚᱱᱠᱟᱜᱮ 4ᱟᱜ ᱡᱟᱦᱟᱸ ᱠᱟᱱᱟ, 4 ᱨᱮ ᱡᱟᱦᱟᱸ ᱢᱮᱱᱟᱜᱼᱟ, ᱱᱚᱣᱟ ᱫᱚ ᱫᱟᱨᱮ ᱱᱟᱹᱲᱤ ᱛᱚᱯᱚᱞ ᱮᱱ, ᱜᱟᱛᱮ ᱛᱤᱸᱜᱩᱭᱮᱱ, ᱵᱤᱨ ᱫᱟᱨᱮ ᱦᱮᱥᱮᱡ ᱥᱮᱠᱮᱡ, ᱱᱟᱹᱲᱤ ᱞᱟᱹᱜᱤᱫ ᱞᱮᱜᱮᱡ ᱞᱮᱜᱮᱡ, ᱥᱟᱹᱨᱤ ᱥᱟᱨᱚᱛᱤ ᱵᱩᱫᱟᱹ ᱱᱟᱹᱲᱤ, ᱫᱟᱨᱮ ᱩᱢᱩᱞ ᱨᱮᱭᱟᱜ ᱱᱟᱹᱲᱤ ᱵᱩᱫᱟᱹ ᱦᱮᱥᱮᱡ ᱥᱮᱠᱮᱡ, ᱫᱟᱨᱮ ᱫᱤᱞᱟᱹᱭ ᱫᱚᱞᱟᱹᱭ᱾ ᱛᱚ ᱱᱚᱣᱟ ᱥᱮᱨᱮᱧ ᱫᱚ ᱚᱠᱟ ᱯᱚᱛᱚᱵ ᱠᱷᱚᱱ ᱦᱟᱛᱟᱣ ᱟᱠᱟᱱᱟ? ᱛᱚ ᱱᱚᱝᱠᱟᱱᱟᱜ ᱦᱚᱸ ᱦᱤᱡᱩᱜᱼᱟ᱾ ᱛᱚ ᱱᱚᱣᱟ ᱫᱚ ᱞᱟᱹᱱᱟᱹᱭ ᱦᱩᱭᱩᱜᱼᱟ ᱡᱩᱨᱤ ᱠᱷᱟᱹᱛᱤᱨ ᱜᱟᱭᱟᱱ᱾ ᱛᱚ ᱱᱚᱝᱠᱟᱱᱟᱜ ᱦᱤᱡᱩᱜᱼᱟ ᱡᱟᱦᱟᱸ ᱫᱚ ᱵᱷᱤᱛᱤᱨ ᱠᱷᱚᱱ, ᱟᱨ ᱥᱮᱨᱮᱧ ᱦᱚᱸ ᱦᱤᱡᱩᱜᱼᱟ ᱱᱚᱣᱟ ᱠᱤᱛᱟᱹᱵ ᱵᱷᱤᱛᱤᱨ ᱠᱷᱚᱱ᱾ ᱛᱚ ᱱᱚᱝᱠᱟᱱᱟᱜ ᱠᱤᱪᱷᱤ ᱜᱟᱱ ᱦᱟᱸᱜ ᱱᱚᱣᱟ ᱜᱮᱥ ᱟᱠᱟᱫ, ᱛᱚ ᱚᱱᱟ ᱠᱟᱱᱟ᱾ ᱛᱚ 5 ᱨᱮ ᱡᱟᱦᱟᱸ ᱢᱮᱱᱟᱜᱼᱟ, ᱥᱟᱱᱛᱟᱲᱤ ᱠᱟᱹᱦᱱᱤ ᱜᱟᱱᱛᱟᱨ ᱫᱚ ᱚᱠᱟ ᱥᱟᱞ ᱨᱮ ᱮᱛᱚᱦᱚᱵ ᱪᱷᱟᱯᱟ ᱞᱮᱱᱟ? ᱛᱚ ᱱᱚᱣᱟ ᱫᱚ ᱠᱟᱱᱟ 1985, ᱟᱨ ᱫᱚᱥᱟᱨ ᱫᱚ ᱦᱩᱭᱩᱜ ᱠᱟᱱᱟ 2012 ᱨᱮ᱾ ᱛᱚ ᱱᱚᱝᱠᱟ ᱜᱮ 6 ᱡᱟᱦᱟᱸ ᱢᱮᱱᱟᱜᱼᱟ, ᱛᱩᱨᱩᱭᱟᱜ, ᱱᱚᱰᱮ ᱢᱮᱱᱟᱜᱼᱟ, ᱥᱟᱨᱡᱚᱢ ᱥᱟᱠᱟᱢ ᱪᱤᱨᱟᱹᱭᱮᱱᱟ ᱠᱟᱹᱦᱱᱤ ᱫᱚ ᱚᱠᱚᱭ ᱚᱞ ᱥᱚᱫᱚᱨ ᱟᱠᱟᱫᱼᱟ? ᱛᱚ ᱱᱚᱣᱟ ᱫᱚ ᱠᱟᱱᱟ ᱰᱚᱠᱴᱚᱨ ᱠᱨᱤᱥᱱᱚ ᱪᱚᱱᱫᱨᱚ ᱴᱩᱰᱩ᱾ ᱤᱱᱟᱹ ᱯᱚᱨᱮ 7 ᱨᱮ, ᱵᱟᱦᱟ ᱰᱟᱹᱞᱩᱣᱟᱜ ᱯᱚᱛᱚᱵ ᱫᱚ ᱚᱠᱚᱭ ᱚᱞ ᱟᱠᱟᱫᱼᱟ ᱟᱨ ᱮᱛᱚᱦᱚᱵ ᱚᱠᱟ ᱥᱟᱞ ᱨᱮ ᱪᱷᱟᱯᱟ ᱞᱮᱱᱟ? ᱛᱚ ᱱᱚᱣᱟ ᱫᱚ ᱯᱟᱣᱩᱞ ᱡᱩᱡᱷᱟᱹᱨ ᱥᱚᱨᱮᱱ ᱟᱨ 1936 ᱨᱮ ᱱᱚᱣᱟ ᱪᱷᱟᱯᱟ ᱞᱮᱱᱟ᱾ ᱤᱱᱟᱹ ᱯᱚᱨᱮ 8, ᱵᱟᱦᱟ ᱰᱟᱹᱞᱩᱣᱟᱜ ᱯᱚᱛᱚᱵ ᱨᱮ ᱛᱤᱱᱟᱹᱜ ᱚᱱᱚᱬᱦᱮ ᱢᱮᱱᱟᱜᱼᱟ ᱟᱨ ᱮᱛᱚᱦᱚᱵ ᱨᱮ ᱢᱮᱱᱟᱜ ᱚᱱᱚᱬᱦᱮ ᱫᱚ ᱚᱠᱟ ᱠᱟᱱᱟ? ᱛᱚ ᱱᱚᱰᱮ ᱫᱚ 17 ᱜᱚᱴᱟᱝ ᱢᱮᱱᱟᱜᱼᱟ ᱟᱨ ᱮᱛᱚᱦᱚᱵ ᱫᱚ ᱥᱮᱛᱟᱜ ᱠᱟᱱᱟ᱾ ᱛᱚ ᱚᱱᱠᱟᱜᱮ ᱱᱚᱣᱟ ᱵᱚᱱ ᱧᱮᱞᱟ, ᱠᱟᱹᱡ ᱱᱚᱛᱮ ᱨᱟᱠᱟᱵ ᱧᱚᱜ ᱠᱮᱜᱼᱟ᱾ ᱱᱚᱝᱠᱟ ᱠᱤᱪᱷᱩ ᱜᱟᱱ ᱜᱮᱥ ᱤᱭᱟᱹ ᱠᱟᱛᱮ ᱤᱭᱟᱹ ᱟᱠᱟᱱᱟ᱾ ᱛᱚ ᱱᱚᱰᱮ 9 ᱨᱮ ᱢᱮᱱᱟᱜᱼᱟ, ᱠᱩᱲᱤ ᱦᱚᱯᱚᱱ ᱡᱟᱱᱟᱢ ᱫᱚ ᱮᱴᱟᱜ ᱚᱲᱟᱜ ᱜᱮ, ᱢᱤᱫ ᱫᱤᱱ ᱵᱟᱝ ᱢᱤᱫ ᱫᱤᱱ ᱪᱟᱞᱟᱜ ᱛᱮᱜᱮ ᱦᱩᱭᱩᱜᱼᱟ᱾ ᱱᱚᱣᱟ ᱫᱚ ᱚᱠᱟ ᱠᱟᱹᱦᱱᱤ ᱠᱷᱚᱱ ᱦᱟᱛᱟᱣ ᱟᱠᱟᱱᱟ? ᱛᱚ ᱞᱟᱹᱱᱟᱹᱭ ᱢᱮᱱᱟᱜᱼᱟ ᱛᱟᱨᱟ ᱟᱧᱪᱟᱨ, ᱴᱷᱤᱠ ᱜᱮᱭᱟ᱾ 10 ᱨᱮ ᱚᱱᱠᱟᱜᱮ, ᱨᱮ ᱯᱟᱣᱩᱞ ᱳᱞᱟᱯ ᱵᱳᱰᱤᱝ ᱡᱟᱱᱟᱢ ᱫᱚ ᱚᱠᱟ ᱫᱤᱥᱚᱢ ᱨᱮ ᱦᱩᱭ ᱞᱮᱱ ᱛᱟᱦᱮᱸ ᱟᱨ ᱛᱤᱥᱚᱜ? ᱛᱚ ᱱᱩᱭᱟᱜ ᱫᱚ ᱦᱩᱭᱩᱜ ᱠᱟᱱᱟ ᱱᱚᱨᱣᱮ ᱫᱤᱥᱚᱢ ᱨᱮᱱᱟᱜ ᱡᱚᱡᱚᱱᱛᱤᱠ ᱟᱹᱛᱩ ᱨᱮ, ᱟᱨ ᱱᱩᱭ ᱫᱚ ᱦᱩᱭᱩᱜ ᱠᱟᱱᱟ 2 ᱱᱚᱵᱷᱮᱢᱵᱚᱨ 1865 ᱨᱮ, ᱴᱷᱤᱠ ᱜᱮᱭᱟ᱾ ᱚᱱᱠᱟᱜᱮ 11 ᱨᱮ ᱢᱮᱱᱟᱜᱼᱟ, ᱱᱚᱰᱮ ᱫᱚ ᱞᱟᱡᱟᱣ ᱵᱟᱹᱱᱩᱜ, ᱢᱟᱹᱱ ᱵᱟᱹᱱᱩᱜ, ᱜᱚᱨᱚᱵᱽ ᱵᱟᱹᱱᱩᱜ, ᱟᱭᱳ ᱵᱟᱹᱱᱩᱜ, ᱵᱟᱵᱟ ᱵᱟᱹᱱᱩᱜ, ᱵᱚᱭᱦᱟ ᱵᱟᱹᱱᱩᱜ, ᱯᱮᱲᱟ ᱵᱟᱹᱱᱩᱜ, ᱯᱟᱣᱱᱟ ᱵᱟᱹᱱᱩᱜ, ᱮᱠᱞᱟ ᱜᱮ ᱡᱚᱛᱚᱣᱟᱜ ᱥᱟᱹᱜᱟᱹᱭ ᱪᱟᱵᱟᱜᱼᱟ᱾ ᱛᱚ ᱱᱚᱣᱟ ᱫᱚ ᱚᱠᱟ ᱥᱟᱛᱟᱢ ᱠᱷᱚᱱ ᱦᱟᱛᱟᱣ ᱟᱠᱟᱱᱟ? ᱛᱚ ᱱᱚᱣᱟ ᱫᱚ ᱦᱩᱭᱩᱜ ᱠᱟᱱᱟ ᱞᱟᱹᱱᱟᱹᱭ ᱨᱮ ᱢᱟᱲᱜᱷᱟᱹᱴᱤ, ᱡᱟᱦᱟᱸ ᱫᱚ ᱚᱱᱚᱞᱤᱭᱟᱹ ᱠᱟᱱᱟᱭ, ᱚᱞ ᱟᱠᱟᱫ ᱫᱤᱜᱚᱢᱵᱚᱨ ᱦᱟᱸᱥᱫᱟᱜ᱾ ᱛᱚ ᱱᱚᱝᱠᱟ ᱠᱟᱛᱮ 12 ᱵᱚᱱ ᱧᱮᱞᱟ᱾ 12 ᱫᱚ ᱱᱚᱛᱮ ᱫᱚ ᱠᱷᱟᱹᱞᱤ ᱱᱟᱴᱚᱠ, ᱡᱟᱦᱟᱸ ᱫᱚ ᱜᱟᱭᱟᱱ ᱠᱟᱱᱟ, ᱚᱱᱟ ᱨᱟᱭᱴᱟᱨ ᱥᱟᱶᱛᱮ ᱚᱠᱚᱭ ᱚᱞ ᱟᱠᱟᱫ᱾ ᱫᱟᱲᱮ ᱜᱮ ᱫᱷᱚᱱ, ᱯᱚᱱᱰᱤᱛ ᱨᱚᱜᱷᱩᱱᱟᱛᱷ ᱢᱩᱨᱢᱩ, ᱡᱩᱨᱤ ᱠᱷᱟᱹᱛᱤᱨ, ᱠᱮ ᱥᱤ ᱴᱩᱰᱩ, ᱥᱚᱝᱥᱟᱨ ᱯᱮ, ᱥᱟᱹᱫᱷᱩ ᱨᱟᱢᱪᱟᱸᱫᱽ ᱢᱩᱨᱢᱩ, ᱛᱷᱟᱹᱨᱤ ᱫᱟᱠᱟ ᱨᱮ ᱢᱮᱫ ᱫᱟᱜ, ᱠᱷᱮᱨᱣᱟᱲ ᱥᱚᱨᱮᱱ, ᱵᱟᱫᱚᱞᱤ ᱠᱚᱭᱰᱟ, ᱴᱷᱟᱹᱠᱩᱨ ᱢᱚᱦᱮᱱᱫᱨᱚ ᱦᱟᱸᱥᱫᱟᱜ᱾ ᱛᱚ ᱱᱚᱣᱟ ᱫᱚ ᱚᱠᱚᱭ ᱠᱚ ᱚᱞ ᱟᱠᱟᱫ? ᱱᱟᱴᱚᱠ ᱤᱫᱤ ᱠᱟᱛᱮ ᱡᱟᱦᱟᱸ ᱫᱚ ᱜᱟᱭᱟᱱ ᱠᱟᱱᱟ, ᱛᱚ ᱚᱠᱚᱭ ᱠᱚ ᱚᱞ ᱟᱠᱟᱫ ᱚᱱᱟ ᱨᱮᱱᱟᱜ ᱧᱩᱛᱩᱢ ᱥᱟᱶᱛᱮ ᱚᱱᱚᱞᱤᱭᱟᱹ ᱠᱚ ᱢᱮᱱᱟᱜ ᱠᱚᱣᱟ᱾ ᱤᱱᱟᱹ ᱯᱚᱨᱮ ᱩᱯᱚᱱᱱᱟᱥ ᱡᱟᱦᱟᱸ ᱫᱚ ᱡᱤᱞᱤᱧ ᱠᱟᱹᱦᱱᱤ, ᱛᱚ ᱡᱤᱞᱤᱧ ᱠᱟᱹᱦᱱᱤ ᱡᱟᱦᱟᱸ ᱠᱟᱱᱟ ᱚᱱᱟ ᱦᱚᱸ ᱢᱮᱱᱟᱜ ᱟᱠᱟᱫ, ᱡᱟᱦᱟᱸ ᱫᱚ ᱦᱟᱲᱢᱟᱫ ᱟᱹᱛᱩ, ᱟᱨ ᱟᱨ ᱠᱤᱥᱠᱩ, ᱡᱟᱦᱟᱸ ᱫᱚ ᱠᱤᱥᱠᱩ ᱨᱟᱯᱟᱡᱽ ᱟᱹᱛᱩ ᱚᱲᱟᱜ, ᱰᱚᱢᱟᱱ ᱪᱚᱱᱫᱨᱚ ᱦᱟᱸᱥᱫᱟ, ᱵᱟᱹᱨᱩ ᱵᱮᱲᱟ, ᱵᱷᱟᱜᱽᱵᱟᱛ ᱢᱩᱨᱢᱩ, ᱡᱟᱦᱟᱸ ᱫᱚ ᱢᱩᱨᱢᱩ ᱴᱷᱟᱹᱠᱩᱨ, ᱚᱡᱚᱭ ᱜᱟᱰᱟ ᱰᱷᱤᱯ ᱨᱮ ᱱᱤᱛᱟᱱᱤᱭᱚ ᱢᱩᱨᱢᱩ, ᱱᱟᱢᱟᱞᱤᱭᱟᱹ ᱥᱚᱢᱟᱭ ᱠᱤᱥᱠᱩ, ᱢᱟᱱᱩᱢᱚᱛᱤ ᱪᱚᱱᱫᱨᱚ ᱢᱳᱦᱚᱱ ᱦᱟᱸᱥᱫᱟ᱾ ᱛᱚ ᱱᱚᱣᱟ ᱫᱚ ᱩᱯᱚᱱᱱᱟᱥ ᱤᱫᱤ ᱠᱟᱛᱮ, ᱡᱟᱦᱟᱸ ᱫᱚ ᱡᱤᱞᱤᱧ ᱠᱟᱹᱦᱱᱤ ᱠᱟᱱᱟ, ᱱᱩᱠᱩ ᱱᱚᱣᱟ ᱠᱚ ᱢᱮᱱᱟᱜ ᱟᱠᱟᱫᱼᱟ᱾ ᱚᱱᱠᱟᱜᱮ 14 ᱠᱟᱹᱦᱱᱤ᱾ ᱛᱚ ᱱᱚᱰᱮ ᱢᱮᱱᱟᱜᱼᱟ ᱢᱟᱭᱟᱡᱟᱞ᱾ ᱢᱟᱭᱟᱡᱟᱞ ᱫᱚ ᱰᱚᱢᱟᱱ ᱥᱟᱦᱩ, ᱥᱟᱢᱤᱨ ᱟᱨᱥᱤ, ᱫᱟᱢᱤᱱᱤ, ᱥᱭᱟᱢ ᱵᱮᱥᱟ, ᱡᱤᱣᱤ ᱨᱟᱲᱮᱡ, ᱠᱟᱹᱦᱱᱤ ᱢᱟᱞᱟ, ᱥᱟᱦᱤᱛᱛᱚ ᱮᱠᱟᱰᱮᱢᱤ, ᱥᱟᱶᱛᱟ, ᱠᱮᱥᱤ ᱴᱩᱰᱩ, ᱜᱷᱟᱨᱚᱸᱡᱽ, ᱠᱮᱥᱤ ᱴᱩᱰᱩ, ᱟᱧᱪᱟᱨ, ᱜᱚᱱᱮᱥ ᱴᱷᱟᱹᱠᱩᱨ ᱦᱟᱸᱥᱫᱟ, ᱫᱩᱞᱟᱹᱲ ᱪᱤᱱᱦᱟᱹ, ᱱᱚᱣᱟ ᱫᱚ ᱦᱩᱭᱩᱜ ᱠᱟᱱᱟ ᱵᱩᱡᱩᱞᱟᱞ ᱦᱮᱢᱵᱨᱚᱢ᱾ ᱤᱱᱟᱹ ᱯᱚᱨᱮ 15 ᱡᱟᱦᱟᱸ ᱢᱮᱱᱟᱜᱼᱟ, ᱠᱤᱨᱤᱧ ᱥᱤᱸᱫᱩᱨ ᱜᱟᱭᱟᱱ ᱡᱟᱦᱟᱸ ᱠᱟᱱᱟ ᱨᱮᱫᱚ ᱛᱤᱱᱟᱹᱜ ᱟᱠᱷᱲᱟ ᱢᱮᱱᱟᱜᱼᱟ ᱟᱨ ᱮᱛᱚᱦᱚᱵ ᱟᱠᱷᱲᱟ ᱨᱮᱫᱚ ᱚᱠᱚᱭ ᱠᱚ ᱛᱟᱦᱮᱸ ᱠᱟᱱᱟ, ᱱᱚᱝᱠᱟ ᱵᱷᱤᱛᱤᱨ ᱨᱮᱱᱟᱜ ᱮᱢ᱾ ᱛᱚ ᱱᱚᱣᱟ ᱫᱚ ᱢᱚᱬᱮ ᱜᱚᱴᱟᱝ ᱟᱠᱷᱲᱟ ᱛᱟᱦᱮᱸᱭᱟ ᱟᱨ ᱮᱛᱚᱦᱚᱵ ᱨᱮᱫᱚ ᱨᱟᱭᱵᱟᱨ ᱟᱨ ᱥᱤᱨᱩ ᱠᱤᱱ ᱜᱟᱞᱢᱟᱨᱟᱜ ᱠᱟᱱᱟ, ᱡᱟᱦᱟᱸ ᱫᱚ ᱠᱤᱨᱤᱧ ᱥᱤᱸᱫᱩᱨ ᱡᱟᱦᱟᱸ ᱠᱟᱱᱟ, ᱚᱱᱟ ᱥᱴᱮᱡᱽ ᱪᱤᱨᱩᱰᱤ ᱠᱞᱟᱵᱽ ᱚᱲᱟᱜ ᱨᱮ ᱫᱚ ᱮᱛᱚᱦᱚᱵᱟᱜ ᱱᱩᱠᱤᱱᱟᱜ ᱛᱟᱦᱮᱸ ᱠᱟᱱᱟ᱾ ᱛᱚ ᱱᱚᱝᱠᱟ ᱠᱩᱠᱞᱤ ᱠᱚ, ᱟᱨ ᱱᱚᱣᱟ ᱰᱤᱥᱠᱨᱤᱯᱥᱚᱱ ᱨᱮᱦᱚᱸ ᱯᱮ ᱧᱮᱞ ᱫᱟᱲᱮᱭᱟᱜᱼᱟ, ᱯᱟᱲᱦᱟᱣ ᱫᱟᱲᱮᱭᱟᱜᱼᱟ ᱯᱮ ᱚᱸᱰᱮ ᱠᱷᱚᱱ᱾ ᱱᱚᱰᱮ ᱦᱚᱭᱛᱳ ᱥᱚᱸᱜᱮ ᱥᱚᱸᱜᱮ ᱥᱮᱱᱚᱜ ᱠᱟᱱᱟ᱾ ᱛᱚ ᱜᱟᱯᱟ 11 ᱠᱟᱱᱟ, ᱚᱱᱟᱨᱮ ᱡᱮᱢᱚᱱ ᱱᱟᱯᱟᱭ ᱠᱚᱨᱟᱣ ᱢᱟ, ᱱᱚᱣᱟ ᱜᱮ ᱢᱮᱱ ᱠᱟᱛᱮ ᱱᱚᱣᱟᱧ ᱢᱩᱪᱟᱹᱫᱮᱜᱼᱟ᱾ ᱮᱰᱢᱤᱴ ᱠᱟᱨᱰ ᱤᱫᱤ ᱠᱟᱛᱮ ᱱᱮᱠᱥᱴ ᱵᱷᱤᱰᱤᱭᱳ ᱨᱮᱵᱚᱱ ᱧᱮᱞᱟ ᱪᱮᱫ ᱪᱮᱫ ᱤᱫᱤ ᱦᱩᱭᱩᱜᱼᱟ᱾ ᱛᱚ ᱱᱤᱱᱟᱹᱜ ᱜᱮ᱾